ᱡᱚᱦᱟᱨ ᱜᱮ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱤᱦᱤᱧ ᱫᱚ ᱱᱩᱠᱩ ᱯᱮ ᱦᱚᱲ ᱠᱚ ᱯᱤᱰᱷᱟᱹ ᱠᱚ ᱠᱩᱴᱟᱹᱢᱮᱫ ᱠᱟᱱ, ᱫᱟᱞᱮᱫ ᱠᱟᱱ, ᱞᱟᱭᱮᱫ ᱠᱟᱱ, ᱱᱩᱠᱩ ᱵᱚᱱ ᱧᱮᱞ ᱠᱚᱣᱟ᱾ ᱱᱩᱠᱩ ᱫᱚ ᱪᱮᱫ ᱠᱚ ᱪᱮᱠᱟᱭᱮᱫᱟ? ᱱᱩᱠᱩ ᱫᱚ ᱜᱩᱰᱩ ᱠᱚ ᱞᱟᱭᱮᱫ ᱠᱚᱣᱟ᱾ ᱱᱚᱜᱼᱚᱭ ᱯᱤᱰᱷᱟᱹ ᱯᱮ ᱧᱮᱞᱮᱫ ᱠᱟᱱ ᱛᱟᱵᱚᱱᱟ, ᱚᱱᱟ ᱯᱤᱰᱷᱟᱹ ᱢᱤᱫ ᱫᱷᱟᱨᱮ ᱠᱷᱚᱱᱟᱜ ᱟᱨ ᱢᱤᱫ ᱫᱷᱟᱨᱮ ᱠᱚ ᱠᱩᱴᱟᱹᱢ ᱤᱫᱤᱭᱮᱫᱟ᱾ ᱟᱨ ᱛᱟᱞᱟ ᱨᱮᱠᱚ ᱵᱟᱸᱰᱮᱭᱟ ᱦᱟᱸᱜ᱾ ᱚᱱᱟ ᱛᱟᱞᱟᱨᱮ ᱵᱟᱸᱰᱮ ᱠᱟᱛᱮ ᱟᱫᱚ ᱠᱚ ᱞᱟ ᱵᱟᱸᱰᱮᱭᱟ ᱟᱨ ᱦᱟᱱᱛᱮ ᱠᱷᱚᱱᱟᱜ ᱟᱨᱚ ᱠᱚ ᱠᱩᱴᱟᱹᱢ ᱟᱹᱜᱩᱭᱟ᱾ ᱟᱨ ᱚᱱᱠᱟ ᱠᱟᱛᱮ ᱠᱚ ᱢᱤᱫ ᱴᱷᱮᱡ ᱠᱚ ᱠᱩᱴᱟᱹᱢ ᱫᱷᱟᱨᱮ ᱠᱚᱣᱟ ᱟᱨ ᱠᱚ ᱞᱟ ᱠᱚᱣᱟ ᱦᱟᱸᱜ᱾ ᱛᱚ ᱚᱱᱟᱜᱮ ᱛᱮᱦᱮᱧ ᱤᱧ ᱫᱮᱠᱷᱟᱣ ᱟᱵᱚᱱᱟ᱾ ᱪᱚᱞᱚ ᱛᱟᱦᱚᱞᱮ ᱵᱚᱱ ᱧᱮᱞ ᱞᱮᱠᱚ ᱜᱮ᱾ ᱚᱸᱰᱮ ᱠᱚ ᱞᱟ ᱠᱩᱴᱟᱹᱢ ᱫᱷᱟᱨᱮ ᱠᱮᱫ ᱠᱚᱣᱟ, ᱱᱚᱸᱰᱮ ᱠᱚ ᱞᱟ ᱵᱟᱸᱰᱮᱭᱟ᱾ ᱟᱨ ᱞᱟ ᱵᱟᱸᱰᱮ ᱠᱟᱛᱮ ᱟᱨᱚ ᱦᱟᱱᱛᱮ ᱠᱷᱚᱱᱟᱜ ᱠᱚ ᱠᱩᱴᱟᱹᱢ ᱟᱹᱜᱩ ᱠᱚᱣᱟ, ᱚᱱᱛᱮ ᱠᱷᱚᱡ ᱠᱚ ᱞᱟ ᱟᱹᱜᱩ ᱠᱚᱣᱟ᱾ ᱟᱨ ᱱᱚᱸᱰᱮ ᱦᱟᱸᱜ ᱠᱚ ᱞᱟᱭᱟ, ᱦᱩᱰᱤᱧ ᱢᱟᱨᱟᱝ ᱯᱤᱰᱷᱟᱹ ᱠᱚ ᱞᱟᱭᱟ᱾ ᱠᱟᱨᱚᱱ ᱟᱭᱢᱟ ᱢᱟᱨᱟᱝ ᱯᱤᱰᱷᱟᱹ ᱞᱟ ᱞᱮᱠᱷᱟᱡ ᱯᱤᱰᱷᱟᱹ ᱵᱟᱹᱲᱤᱡᱚᱜᱼᱟ᱾ ᱚᱱᱟ ᱠᱷᱟᱹᱛᱤᱨ ᱛᱮ ᱱᱩᱠᱩ ᱦᱚᱸ, ᱡᱟᱦᱟᱸᱭ ᱠᱷᱮᱛ ᱨᱮᱱ ᱢᱟᱹᱞᱤᱠ ᱠᱟᱱᱟᱭ, ᱩᱱᱤ ᱮᱜᱮᱨᱟ᱾ ᱟᱫᱚ ᱚᱱᱟ ᱠᱷᱟᱹᱛᱤᱨ ᱛᱮ ᱱᱩᱠᱩ ᱦᱩᱰᱤᱧ ᱯᱟᱨᱟᱝ ᱯᱤᱰᱷᱟᱹ ᱠᱚ ᱞᱟᱭᱟ᱾ ᱟᱨ ᱪᱚᱞᱚ ᱵᱚᱱ ᱧᱮᱞ ᱜᱚᱫ ᱞᱮᱠᱚ ᱜᱮ᱾ ᱚᱸᱰᱮ ᱠᱚ ᱞᱟ ᱵᱟᱸᱰᱮᱭᱟ᱾ ᱱᱤᱭᱟᱹ ᱞᱟ ᱵᱟᱸᱰᱮ ᱠᱟᱛᱮ ᱟᱨᱚ ᱦᱟᱱᱛᱮ ᱠᱷᱚᱡ ᱠᱚ, ᱞᱟᱦᱟ ᱥᱮᱫ ᱠᱷᱚᱡ ᱠᱚ ᱞᱟ ᱟᱹᱜᱩᱭᱟ᱾ ᱞᱟ ᱵᱟᱸᱰᱤ ᱠᱟᱛᱮ ᱚᱱᱟ ᱵᱩᱥᱩᱵ ᱠᱚ ᱵᱷᱚᱨᱟᱣ ᱠᱟᱜᱼᱟ ᱚᱱᱟ ᱵᱷᱩᱜᱟᱹᱜ ᱨᱮ᱾ ᱚᱱᱟ ᱵᱩᱥᱩᱵ ᱠᱚ ᱚᱱᱟ ᱵᱷᱩᱜᱟᱹᱜ ᱨᱮ ᱩᱱᱠᱩ ᱜᱩᱰᱩ ᱠᱚ ᱦᱤᱡᱩᱜᱼᱟ, ᱡᱚᱠᱷᱚᱱ ᱠᱚ ᱞᱟᱲᱟᱣᱟ, ᱛᱚᱵᱮ ᱠᱷᱟᱡ ᱜᱮᱠᱚ ᱵᱩᱡᱽ ᱫᱟᱲᱮᱭᱟᱠᱚᱣᱟ ᱱᱩᱠᱩ ᱱᱚᱰᱮ ᱦᱮᱱᱟᱜ ᱠᱚᱣᱟ ᱥᱮ ᱵᱟᱝ᱾ ᱛᱚ ᱱᱚᱰᱮ ᱦᱟᱸᱜ ᱠᱚ ᱞᱟᱲᱟᱣᱟ, ᱧᱮᱞ ᱠᱚᱣᱟ ᱯᱮ, ᱱᱚᱰᱮ ᱦᱟᱸᱜ ᱱᱟᱥᱮ ᱱᱟᱥᱮ ᱠᱚ ᱞᱟᱲᱟᱣᱟ᱾ ᱟᱨ ᱦᱟᱱᱛᱮ ᱠᱷᱚᱡ ᱠᱚ ᱞᱟᱜ ᱟᱹᱜᱩᱭᱮᱫᱟ, ᱦᱟᱱᱛᱮ ᱠᱷᱚᱡ ᱠᱚ ᱠᱩᱴᱟᱹᱢ ᱟᱹᱜᱩᱭᱮᱫᱟ᱾ ᱠᱩᱴᱟᱹᱢ ᱠᱟᱛᱮ ᱦᱟᱸᱜ ᱠᱚ ᱱᱤᱭᱟᱹ ᱫᱷᱟᱨᱮ, ᱱᱤᱭᱟᱹ ᱯᱤᱸᱰᱷᱟᱹ ᱨᱮ, ᱫᱷᱟᱨᱮ ᱨᱮᱫᱚ ᱠᱚ ᱦᱤᱡᱩᱜᱼᱟ᱾ ᱠᱤᱱ ᱠᱩᱴᱟᱹᱢ ᱟᱹᱜᱩᱭᱮᱫᱟ, ᱚᱸᱰᱮ ᱦᱟᱸᱜ ᱠᱤᱱ ᱴᱩᱠᱨᱟᱹᱭᱟ᱾ ᱟᱨ ᱦᱟᱱᱛᱮ ᱵᱟᱠᱚ ᱪᱟᱞᱟᱣ ᱫᱟᱲᱮᱭᱟᱜᱼᱟ, ᱱᱚᱛᱮ ᱦᱚᱸ ᱵᱟᱠᱚ ᱪᱟᱞᱟᱣ ᱫᱟᱲᱮᱭᱟᱜᱼᱟ᱾ ᱟᱨ ᱱᱤᱭᱟᱹ ᱱᱚᱸᱰᱮ ᱦᱟᱸᱜ ᱠᱚ ᱞᱟᱲᱟᱣᱟ, ᱱᱤᱭᱟᱹ ᱵᱩᱥᱩᱵ ᱦᱟᱸᱜ ᱠᱚ ᱞᱟᱲᱟᱣᱟ, ᱛᱚᱵᱮ ᱠᱷᱟᱡ ᱠᱚ ᱵᱩᱡᱽ ᱫᱟᱲᱮᱭᱟᱜᱼᱟ ᱦᱮᱸ ᱱᱚᱸᱰᱮ ᱦᱮᱱᱟᱜᱼᱟ ᱱᱩᱠᱩ ᱥᱮ ᱵᱟᱝ᱾ ᱚᱸᱰᱮ ᱵᱩᱥᱩᱵ ᱧᱮᱞ ᱧᱟᱢᱚᱜ ᱠᱟᱱᱟ, ᱚᱸᱰᱮ ᱠᱚ ᱞᱟᱲᱟᱣᱟ ᱦᱟᱸᱜ᱾ ᱧᱮᱞ ᱠᱚᱣᱟ ᱯᱮ, ᱱᱚᱜᱼᱚ ᱠᱚ ᱞᱟᱲᱟᱣ ᱮᱫᱟ, ᱛᱟᱦᱚᱞᱮ ᱱᱚᱸᱰᱮ ᱦᱮᱱᱟᱜ ᱠᱚᱣᱟ᱾ ᱟᱫᱚ ᱚᱸᱰᱮ ᱠᱚ ᱵᱟᱺᱰᱤ ᱠᱮᱭᱟ ᱦᱟᱸᱜ᱾ ᱱᱤᱛᱚᱜ ᱫᱚ ᱞᱟ ᱵᱟᱺᱰᱤ ᱠᱟᱛᱮᱫ ᱦᱟᱸᱜ ᱞᱟ ᱠᱚ ᱮᱦᱚᱵ ᱠᱟᱫᱟ ᱱᱚᱜᱼᱚᱭ᱾ ᱟᱫᱚ ᱱᱤᱛᱚᱜ ᱠᱚ ᱞᱟ ᱤᱫᱤᱭᱮᱫᱟ, ᱚᱱᱮ ᱦᱩᱰᱤᱧ ᱯᱟᱨᱟᱝ ᱤᱭᱟᱹ ᱜᱮᱠᱚ ᱞᱟᱭᱮᱫᱟ ᱦᱟᱸᱜ᱾ ᱱᱤᱭᱟᱹ ᱞᱟ ᱞᱟ ᱛᱮ ᱟᱫᱚ ᱞᱟ ᱧᱟᱢ ᱠᱚᱣᱟ ᱠᱚ᱾ ᱱᱤᱛᱚᱜ ᱠᱚ ᱞᱟᱞᱟ ᱠᱚ ᱮᱦᱚᱵ ᱠᱟᱫᱟ᱾ ᱱᱚᱜᱼᱚᱭ ᱱᱚᱰᱮ ᱛᱩᱠᱟᱹ ᱠᱚ ᱤᱫᱤ ᱠᱟᱜᱼᱟ᱾ ᱱᱤᱭᱟᱹ ᱠᱷᱮᱛ ᱫᱷᱟᱨᱮ ᱨᱮᱱᱟᱜ ᱡᱟᱦᱟᱸ ᱛᱤᱱᱟᱹᱜ ᱦᱩᱲᱩ ᱠᱚ ᱛᱟᱦᱮᱸ ᱠᱟᱱᱟ, ᱚᱱᱟ ᱦᱩᱲᱩ ᱠᱚ ᱛᱩᱠᱟᱹ ᱠᱟᱜᱼᱟ, ᱤᱫᱤ ᱠᱟᱜᱼᱟ ᱠᱚ, ᱩᱱᱠᱩ ᱢᱩᱨᱟᱹᱭ ᱠᱟᱜᱼᱟ ᱠᱚ, ᱟᱠᱚ ᱥᱟᱨᱟ ᱵᱚᱪᱷᱚᱨ ᱡᱚᱢ ᱞᱟᱹᱜᱤᱫ ᱩᱱᱠᱩ ᱜᱮᱞᱮ ᱠᱚ ᱚᱱᱟ ᱵᱷᱩᱜᱟᱹᱜ ᱨᱮᱠᱚ ᱠᱷᱟᱹᱲ ᱠᱟᱜᱼᱟ, ᱩᱱᱠᱩ ᱜᱩᱰᱩ ᱠᱚ ᱡᱚᱢ ᱞᱟᱹᱜᱤᱫ᱾ ᱟᱫᱚ ᱩᱱᱠᱩ ᱠᱚ ᱱᱚᱜᱼᱚᱭ ᱠᱚ ᱞᱟ ᱤᱫᱤᱭᱮᱫᱟ᱾ ᱵᱷᱤᱰᱤᱭᱳ ᱵᱟᱹᱲᱛᱤᱜ ᱠᱷᱟᱹᱛᱤᱨ, ᱟᱫᱚ ᱟᱭᱢᱟ ᱢᱟᱨᱟᱝᱚᱜ ᱠᱷᱟᱹᱛᱤᱨ ᱱᱤᱭᱟᱹ ᱫᱚᱧ ᱩᱥᱟᱹᱨᱟ ᱥᱯᱤᱰ ᱧᱚᱜ ᱟᱠᱟᱫᱟ᱾ ᱱᱚᱜᱼᱚᱭ ᱠᱚ ᱞᱟ ᱠᱚ ᱮᱦᱚᱵ ᱟᱠᱟᱫᱟ, ᱞᱟ ᱢᱩᱪᱟᱹᱫ ᱟᱠᱟᱫ ᱠᱚ᱾ ᱱᱚᱜᱼᱚᱭ ᱛᱩᱠᱟᱹ ᱠᱚ ᱦᱮᱱᱟᱜᱼᱟ ᱟᱭᱢᱟ, ᱟᱭᱢᱟ ᱠᱚ ᱠᱷᱳᱲ ᱟᱠᱟᱫ ᱛᱟᱦᱮᱱᱟ ᱜᱮᱞᱮ ᱠᱚ᱾ ᱟᱫᱚ ᱚᱱᱟ ᱥᱟᱨᱟ ᱵᱚᱪᱷᱚᱨ ᱠᱚ ᱡᱚᱢ ᱠᱮᱭᱟ᱾ ᱟᱫᱚ ᱡᱚᱢ ᱠᱚ ᱩᱱᱠᱩ ᱜᱮ᱾ ᱵᱟᱹᱱᱩᱜ ᱠᱚᱣᱟ ᱟᱫᱚ᱾ ᱮᱸᱜᱟ ᱫᱚ ᱱᱟᱠᱚ ᱚᱠᱟᱭ? ᱮᱸᱜᱟ ᱱᱟᱜᱼᱟ ᱵᱷᱩᱜᱟᱹᱜ ᱨᱮ᱾ ᱜᱚᱡ ᱱᱟᱠᱚ, ᱜᱚᱡ ᱱᱟᱠᱚ᱾ ᱩᱱᱤ ᱜᱮᱞᱮ ᱴᱷᱩᱱᱤᱡ ᱮᱲᱮ ᱠᱟᱫᱮᱭᱟ ᱠᱚ, ᱩᱱᱠᱩ ᱜᱮᱞᱮ ᱴᱷᱩᱱᱤᱡ ᱵᱷᱮᱜᱟᱨ ᱟᱠᱟᱫ ᱠᱚᱣᱟ᱾ ᱤᱭᱟᱹ, ᱚᱱᱟ ᱨᱮ ᱜᱮᱨ ᱢᱮ᱾ ᱜᱮᱨ ᱮᱲᱮ ᱢᱮ ᱢᱮᱱᱛᱮ᱾ ᱞᱟ ᱧᱚᱜ, ᱞᱟ ᱧᱚᱜ᱾ ᱚᱱᱟ ᱨᱮ ᱜᱮᱨ ᱢᱮ᱾ ᱦᱟᱱᱛᱮ ᱧᱮᱞᱮᱢ ᱛᱩᱫᱩᱜᱼᱟ ᱡᱟᱲᱟ᱾ ᱢᱟᱜ ᱜᱮᱡᱮᱨ ᱠᱟᱫᱮᱭᱟ᱾ ᱦᱮᱸ, ᱠᱩᱰᱤ ᱛᱮᱞᱟᱝ, ᱠᱩᱰᱤ, ᱠᱩᱰᱤ ᱛᱮᱞᱟᱝ᱾ ᱠᱩᱰᱤ ᱛᱮ ᱢᱟᱜᱽ ᱢᱮ᱾ ᱱᱩᱭ ᱢᱟᱜ ᱜᱚᱡ ᱨᱟᱠᱮ ᱟᱨ᱾ ᱩᱱᱤ ᱞᱟᱲᱟᱣᱮᱫ ᱠᱟᱱ ᱜᱮᱭᱟ᱾ ᱢᱮᱱᱟᱭ, ᱢᱮᱱᱟᱭᱟ, ᱚᱱᱟ ᱰᱷᱤᱯ ᱠᱚᱪᱚ᱾ ᱪᱚᱞᱚ ᱢᱮ᱾ ᱠᱟᱱ ᱟᱲᱟᱜ ᱟᱲᱟᱜ ᱠᱟᱫᱮᱭᱟ᱾ ᱞᱟ ᱧᱚᱜ ᱢᱮ᱾ ᱞᱟᱹᱴᱩ ᱜᱮ ᱫᱟᱹᱲ ᱟᱭᱟ᱾ ᱦᱮᱸ, ᱱᱚᱣᱟ, ᱱᱚᱣᱟ ᱜᱟᱹᱭᱛᱤ ᱠᱩᱰᱤ, ᱱᱤᱭᱟᱹᱴᱟᱜ ᱠᱩᱰᱤ ᱛᱟᱞᱟᱝ᱾ ᱜᱟᱹᱭᱛᱤ ᱛᱮᱜᱮ ᱞᱟᱭ ᱢᱮᱥᱮ᱾ ᱱᱤᱭᱟᱹ ᱠᱩᱰᱤ ᱛᱟᱞᱟᱝ᱾ ᱯᱚᱪᱟᱨᱟᱢ, ᱯᱚᱪᱟᱨᱟᱢ, ᱯᱚᱪᱟᱨᱟᱢ᱾ ᱤᱭᱟᱹ᱾ ᱮᱢ ᱵᱚᱦᱚᱜ ᱢᱟᱜ ᱟᱲᱮᱭᱟ᱾ ᱮᱢ ᱫᱟᱹᱲ ᱦᱚᱪᱚᱭᱮᱭᱟ᱾ ᱵᱟᱭ᱾ ᱦᱟᱹᱱᱤ ᱚᱠᱟ ᱥᱮᱫ ᱵᱟᱜᱟᱜ ᱠᱟᱱᱟ? ᱧᱮᱞᱮ ᱢᱮ ᱞᱟᱲᱟ᱾ ᱠᱩᱨ ᱤᱭᱟ᱾ ᱦᱮᱸ, ᱦᱮᱸ, ᱦᱮᱸ᱾ ᱠᱷᱤᱲᱠᱤ ᱯᱩᱴᱩᱨ ᱠᱟᱱ ᱛᱟᱭᱟ᱾ ᱤᱭᱟᱹ, ᱦᱮᱸ᱾ ᱚᱨ ᱛᱩᱫᱮ ᱢᱮ᱾ ᱢᱚᱴᱟ ᱜᱮ᱾ ᱱᱟᱲᱟ ᱛᱩᱫᱩᱜ ᱠᱟᱱᱟ᱾ ᱚᱱᱟ ᱛᱩᱫᱩᱜ ᱟᱭ ᱱᱤᱛᱚᱜ᱾ ᱚᱱᱟ ᱢᱚᱡᱽ ᱦᱚᱴᱚᱜ ᱥᱟᱵ ᱛᱟᱭ ᱢᱮ᱾ ᱟᱬᱜᱚ ᱠᱟᱜᱼᱟᱭ᱾ ᱟᱬᱜᱚ ᱠᱟᱜ᱾ ᱦᱮᱸ᱾ ᱟᱨ ᱢᱤᱫᱴᱮᱱ ᱮᱸᱜᱟ ᱢᱮᱱᱟᱭᱟ᱾ ᱤᱭᱟᱹ ᱵᱷᱳᱨ᱾ ᱵᱟᱹᱜᱤ ᱠᱟᱛᱮ ᱰᱟᱝᱨᱟ ᱮᱲᱮ᱾ ᱚᱲᱟᱜ ᱡᱟᱢ ᱜᱮ ᱟᱠᱚ ᱛᱮᱜᱮ ᱠᱚ ᱜᱮᱞᱮ ᱤᱭᱟᱹ ᱡᱷᱤᱡ ᱫᱟ᱾ ᱟᱨ ᱤᱭᱟᱹ ᱢᱮᱱᱟᱭᱟ, ᱩᱱᱤ ᱮᱸᱜᱟ ᱢᱮᱱᱟᱭᱟ, ᱮᱸᱜᱟ ᱢᱮᱱᱟᱭᱟ᱾ ᱮᱸᱜᱟ ᱢᱮᱱᱟᱭᱟ ᱡᱟᱹᱱᱤᱡ᱾ ᱟᱨ ᱢᱤᱫᱴᱮᱱ ᱮᱸᱜᱟ ᱢᱮᱱᱟᱭᱟ᱾ ᱩᱱᱤ ᱯᱟᱥᱠᱟᱭᱮᱫ ᱠᱟᱱ᱾ ᱩᱱᱤ ᱛᱩᱫ ᱠᱟᱱᱟ, ᱛᱩᱫ ᱠᱟᱱᱟ᱾ ᱵᱟᱭ ᱛᱩᱫ ᱠᱟᱱᱟ᱾ ᱛᱩᱫᱩᱜ ᱠᱟᱱᱟ᱾ ᱩᱱᱤ, ᱩᱱᱤ, ᱩᱱᱤ᱾ ᱩᱱᱤ ᱦᱚᱯᱚᱱ, ᱩᱱᱤ ᱫᱚ ᱵᱟᱨᱭᱟ᱾ ᱩᱱᱤ, ᱩᱱᱤ᱾ ᱵᱟᱹᱜᱤ ᱟᱠᱚ ᱠᱟᱱ ᱛᱟᱦᱮᱱᱟ ᱩᱱᱠᱩ᱾ ᱮᱸᱜᱟ ᱢᱮᱱᱟᱭᱟ ᱟᱨ ᱢᱤᱫᱴᱮᱡ ᱤᱭᱟᱹ᱾ ᱤᱧ ᱞᱟᱦᱟ ᱛᱤᱧ ᱧᱟᱢ ᱵᱟᱹᱲᱛᱤᱭᱮᱱᱟ, ᱪᱷᱚᱴᱤ ᱠᱷᱚᱱ ᱵᱟᱹᱲᱛᱤ᱾ ᱛᱤᱱ, ᱪᱟᱨ, ᱯᱟᱸᱪ, ᱪᱷᱚᱴᱤ ᱠᱚ ᱱᱚᱥᱴᱚ᱾ ᱩᱱᱤ ᱟᱨᱚ ᱢᱮᱱᱟᱜ ᱠᱚᱣᱟ ᱟᱨᱚ᱾ ᱚᱠᱟ ᱮᱲᱮ ᱠᱟᱜ ᱠᱟᱱᱟ ᱠᱚ, ᱵᱟᱝ ᱵᱷᱩᱜᱟᱹᱜ ᱧᱮᱞ ᱫᱟ᱾ 12ᱴᱤ ᱦᱩᱭᱱᱟ᱾ ᱩᱱᱤ ᱮᱸᱜᱟ ᱢᱮᱱᱟᱭ, ᱟᱨᱚ ᱢᱤᱫᱴᱮᱱ ᱮᱸᱜᱟ ᱢᱮᱱᱟᱭ, ᱫᱟᱲᱟ᱾ ᱜᱮᱞᱮᱡ ᱫᱟᱭ᱾ ᱞᱟᱦᱟ ᱞᱮᱢᱮ᱾ ᱤᱭᱟᱹ ᱢᱮ, ᱴᱷᱩᱱᱤ ᱧᱚᱜ ᱦᱟᱛᱟᱣ ᱦᱩᱭᱩᱜᱼᱟ, ᱚᱱᱠᱟ ᱴᱷᱩᱱᱤ ᱧᱚᱜ ᱠᱟᱜ ᱢᱮ᱾ ᱡᱟᱦᱟᱸ ᱴᱷᱮᱡ ᱵᱚᱞᱚᱜᱼᱟ, ᱚᱸᱰᱮ ᱜᱮ ᱞᱟᱦᱟ ᱢᱮ ᱟᱨᱚ᱾ ᱚᱸᱰᱮ ᱜᱮ ᱫᱩᱲᱩᱵ᱾ ᱤᱧ ᱥᱮᱫ ᱫᱩᱲᱩᱵ ᱜᱮ ᱵᱟᱝ ᱱᱟᱯᱟᱭ᱾ ᱵᱟᱠᱷᱟᱱ ᱫᱩᱲᱩᱵ ᱚᱸᱰᱮ᱾ ᱚᱱᱠᱟ ᱠᱟᱹᱴᱤᱡ ᱠᱟᱹᱴᱤᱡ ᱜᱮ ᱤᱭᱟᱹ ᱞᱮᱢ, ᱠᱟᱹᱴᱤᱡ ᱠᱟᱹᱴᱤᱡ ᱜᱮ ᱞᱟᱹᱭ ᱢᱮ᱾ ᱚᱸᱰᱮ ᱵᱷᱩᱜᱟᱹᱜ ᱢᱮᱱᱟᱜᱼᱟ ᱢᱤᱫᱴᱮᱱ, ᱚᱱᱟ ᱵᱷᱩᱜᱟᱹᱜ ᱮᱲᱮ ᱠᱷᱟᱡ ᱵᱮᱱ ᱞᱟᱦᱟ ᱨᱮ᱾ ᱪᱮᱫ ᱠᱷᱟᱡ ᱵᱮᱱ ᱞᱟᱹᱭᱟ? ᱜᱮᱞᱮᱡ ᱠᱮᱫᱟ᱾ ᱯᱷᱮᱫᱟᱨ ᱯᱷᱮᱫᱟᱨ ᱜᱮᱞᱮᱡ᱾ ᱜᱟᱛᱮ ᱛᱟᱞᱟᱝ, ᱜᱟᱛᱮ ᱛᱟᱞᱟᱝ, ᱚᱱᱛᱮ ᱫᱚ ᱵᱟᱹᱱᱩᱜᱼᱟ᱾ ᱜᱟᱛᱮ ᱛᱟᱞᱟᱝ, ᱜᱟᱛᱮ ᱱᱚᱛᱮ, ᱱᱚᱛᱮ᱾ ᱟᱨ ᱥᱮᱫ ᱫᱟᱹᱲ ᱟᱲᱮ ᱥᱮᱫ᱾ ᱨᱚ᱾ ᱞᱟᱛᱟᱨ ᱨᱮ ᱢᱮᱱᱟᱜᱼᱟ᱾ ᱜᱚᱡ ᱮᱱᱟ᱾ ᱩᱱᱤ ᱫᱚ ᱦᱚᱯᱚᱱ ᱠᱟᱱᱟ᱾ ᱮᱸᱜᱟ ᱢᱮᱱᱟᱭᱟ᱾ ᱱᱚᱛᱮᱱᱟᱜ ᱫᱚ ᱥᱠᱟᱞ ᱠᱷᱟᱡ ᱠᱩᱰᱤ ᱦᱟᱱᱛᱮ, ᱦᱟᱱᱛᱮ ᱜᱮ ᱵᱟᱝ, ᱦᱟᱱᱛᱮ ᱜᱮ ᱤᱭᱟᱹ ᱢᱮᱥᱮ, ᱱᱚᱛᱮ ᱵᱮᱠᱟᱨ ᱚᱨ, ᱤᱭᱟᱹ, ᱚᱨ᱾ ᱠᱩᱰᱤ ᱛᱮ ᱦᱟᱱᱛᱮ ᱠᱚ ᱢᱮᱱᱟᱜ ᱠᱚ᱾ ᱠᱮᱫ ᱠᱚ ᱛᱟᱵᱚᱱᱟ ᱯᱮ, ᱟᱥᱚᱜ ᱠᱟᱹᱱᱟᱹᱧ ᱨᱟᱹᱥᱠᱟᱹ ᱯᱮ ᱟᱹᱭᱠᱟᱹᱣ ᱠᱟᱜᱼᱟ, ᱢᱚᱡᱽ ᱯᱮ ᱟᱹᱭᱠᱟᱹᱣ ᱠᱟᱜᱼᱟ᱾ ᱢᱟ ᱛᱟᱦᱚᱞᱮ ᱛᱮᱦᱮᱧ ᱫᱚ ᱱᱚᱝᱠᱟ ᱜᱮ᱾ ᱡᱩᱫᱤ ᱪᱮᱱᱮᱞ ᱯᱮ ᱠᱩᱥᱤ ᱛᱟᱵᱚᱱ ᱠᱟᱱ ᱠᱷᱟᱡ, ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱡᱚᱴᱮᱫ ᱛᱚᱨᱟᱭ ᱛᱟᱵᱚᱱ ᱯᱮ᱾ ᱢᱟ ᱛᱟᱦᱚᱞᱮ ᱛᱮᱦᱮᱧ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱱᱚᱰᱮ ᱵᱞᱚᱜ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾